ᱥᱟᱱᱟᱢ ᱠᱚ ᱡᱚᱦᱟᱨ ᱜᱮ᱾ ᱛᱚᱵᱮ ᱱᱤᱛᱚᱜ ᱱᱟᱦᱟᱜ ᱡᱟᱦᱟᱸ ᱥᱟᱢᱟᱨ ᱥᱤᱡᱤᱱ ᱪᱟᱹᱞᱩ ᱟᱠᱟᱱᱟ, ᱚᱞ ᱪᱤᱠᱤ ᱵᱤᱱᱤᱰ, ᱟᱫᱚ ᱟᱹᱞᱤᱧ ᱛᱮᱦᱮᱧ ᱢᱮᱱᱟᱜ ᱞᱤᱧᱟ ᱱᱚᱣᱟ ᱢᱚᱲᱫᱟ ᱥᱮᱱᱴᱟᱨ ᱨᱮ᱾ ᱟᱫᱚ ᱱᱚᱰᱮ ᱟᱥᱮᱠᱟ ᱨᱤᱱ ᱜᱚᱢᱠᱮ ᱠᱚᱠᱚ ᱦᱮᱡ ᱟᱠᱟᱱᱟ, ᱜᱟᱹᱠᱷᱩᱲ ᱜᱚᱢᱠᱮ ᱠᱚ᱾ ᱟᱫᱚ ᱩᱱᱠᱩ ᱠᱚ ᱥᱟᱞᱟᱜ ᱢᱤᱫ ᱵᱟᱨ ᱯᱚᱫ ᱠᱟᱛᱷᱟ ᱵᱚ ᱨᱚᱯᱚᱲᱟ, ᱜᱟᱞᱚᱪ ᱟᱵᱚ, ᱩᱱᱠᱩᱣᱟᱜ ᱢᱚᱪᱟ ᱠᱷᱚᱱ ᱢᱤᱫ ᱵᱟᱨ ᱯᱚᱫ ᱠᱟᱛᱷᱟ ᱵᱚ ᱟᱸᱡᱚᱢᱟ᱾ ᱛᱚᱵᱮ ᱟᱹᱞᱤᱧ ᱥᱩᱨ ᱨᱮ ᱡᱟᱦᱟᱸᱭ ᱢᱮᱱᱟᱜ ᱠᱤᱱᱟ, ᱩᱱᱠᱤᱱᱟᱜ ᱩᱯᱨᱩᱢ ᱫᱚ ᱱᱟᱦᱟᱜ ᱟᱹᱠᱤᱱ ᱜᱮᱵᱚ ᱠᱩᱞᱤ ᱠᱤᱱᱟ ᱟᱨ ᱠᱤᱱ ᱞᱟᱹᱭ ᱟᱵᱚᱱᱟ᱾ ᱤᱱᱟᱹ ᱛᱟᱭᱚᱢ ᱜᱟᱞᱢᱟᱨᱟᱣ ᱵᱚ ᱞᱟᱦᱟᱭᱟ᱾ ᱜᱚᱢᱠᱮ ᱡᱚᱦᱟᱨ ᱜᱮ, ᱱᱚᱣᱟ ᱨᱩᱥᱤᱠᱟ ᱟᱠᱷᱲᱟ ᱨᱮ ᱥᱟᱹᱜᱩᱱ ᱫᱟᱨᱟᱢ᱾ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱟᱵᱚᱱ ᱵᱤᱱ᱾ ᱟᱹᱞᱤᱧ ᱫᱚ ᱱᱟᱦᱟᱜ ᱧᱩᱛᱩᱢ ᱫᱚ ᱡᱤᱛᱮᱱ ᱦᱟᱸᱥᱫᱟ, ᱟᱨ ᱟᱥᱮᱠᱟ ᱡᱟᱦᱟᱸ ᱦᱮᱰ ᱚᱯᱷᱤᱥ ᱨᱟᱭᱨᱚᱝᱯᱩᱨ ᱨᱮ ᱢᱮᱱᱟᱜᱼᱟ, ᱚᱸᱰᱮ ᱱᱟᱦᱟᱜ ᱟᱹᱞᱤᱧ ᱫᱚ ᱡᱮᱱᱟᱨᱮᱞ ᱥᱮᱠᱨᱮᱴᱟᱨᱤ ᱞᱮᱠᱟᱛᱮ ᱢᱮᱱᱟᱜ ᱟᱠᱟᱫ ᱞᱤᱧᱟᱹ᱾ ᱟᱪᱪᱷᱟ, ᱛᱮᱦᱮᱧ ᱱᱚᱰᱮ ᱱᱚᱣᱟ ᱡᱟᱦᱟᱸ ᱥᱮᱱᱴᱟᱨ ᱵᱤᱱ ᱦᱮᱡ ᱞᱮᱱᱟ, ᱡᱟᱦᱟᱸ ᱨᱮ ᱵᱤᱱᱤᱰ ᱪᱟᱹᱞᱩ ᱟᱠᱟᱱᱟ, ᱱᱚᱰᱮ ᱪᱮᱫ ᱞᱮᱠᱟ ᱵᱤᱱ ᱦᱤᱨᱤ ᱤᱫᱤ ᱠᱮᱜᱼᱟ, ᱪᱮᱫ ᱞᱮᱠᱟ ᱵᱤᱱ ᱧᱮᱞ ᱤᱫᱤ ᱠᱮᱜᱼᱟ? ᱦᱚᱸ, ᱱᱚᱣᱟ ᱫᱚ ᱢᱤᱫᱴᱤᱡ ᱯᱨᱚᱥᱮᱥ ᱠᱟᱱᱟ ᱡᱮ ᱟᱥᱮᱠᱟ ᱯᱟᱦᱴᱟ ᱥᱮᱫ ᱠᱷᱚᱱ ᱡᱟᱦᱟᱸ ᱥᱟᱱᱛᱟᱲᱤ ᱮᱰᱩᱠᱮᱥᱚᱱ ᱵᱳᱨᱰ ᱢᱮᱱᱟᱜ ᱟᱠᱟᱫᱼᱟ, ᱚᱱᱟ ᱯᱟᱦᱴᱟ ᱥᱮᱫ ᱠᱷᱚᱱ ᱱᱚᱣᱟ ᱵᱤᱱᱤᱰ ᱨᱮᱫᱚ ᱢᱤᱫ ᱫᱤᱱ ᱜᱟᱱ ᱫᱚ ᱱᱟᱦᱟᱜ ᱦᱤᱨᱤ ᱞᱮᱠᱟᱛᱮ ᱡᱚᱛᱚ ᱥᱮᱱᱴᱟᱨ ᱛᱮᱜᱮ ᱪᱟᱞᱟᱣ ᱨᱮᱭᱟᱜ ᱢᱤᱫᱴᱤᱡ ᱯᱨᱚᱵᱷᱤᱡᱚᱱ ᱢᱮᱱᱟᱜ ᱟᱠᱟᱫᱼᱟ᱾ ᱟᱫᱚ ᱚᱱᱟ ᱞᱮᱠᱟ ᱛᱮᱜᱮ ᱛᱮᱦᱮᱧ ᱟᱞᱮ ᱦᱚᱸᱞᱮ ᱦᱮᱡ ᱟᱠᱟᱱᱟ ᱴᱤᱢ᱾ ᱱᱚᱝᱠᱟ ᱜᱮ ᱡᱟᱦᱟᱸ ᱛᱤᱱᱟᱹᱜ ᱥᱮᱱᱴᱟᱨ ᱦᱩᱭ ᱟᱠᱟᱱᱟ, ᱡᱚᱛᱚ ᱡᱟᱭᱜᱟ ᱜᱮ ᱟᱞᱮ ᱨᱮᱱ ᱴᱤᱢ ᱠᱚ ᱪᱟᱞᱟᱣ ᱟᱠᱟᱱᱟ᱾ ᱟᱫᱚ ᱚᱱᱟ ᱫᱚ ᱢᱤᱫᱴᱤᱡ ᱚᱯᱷᱤᱥᱤᱭᱟᱞ ᱯᱨᱚᱥᱮᱥ ᱱᱚᱝᱠᱟ ᱜᱮ ᱦᱮᱡ ᱟᱠᱟᱱᱟ ᱵᱚᱱ᱾ ᱜᱚᱢᱠᱮ, ᱱᱚᱰᱮ ᱡᱟᱦᱟᱸ ᱛᱤᱱᱟᱹᱜ ᱵᱤᱱᱤᱰᱤᱭᱟᱹ ᱠᱚ ᱱᱟᱦᱟᱜ ᱵᱤᱱᱤᱰ ᱠᱚ ᱮᱢᱮᱜᱼᱟ, ᱩᱱᱠᱩᱣᱟᱜ ᱢᱤᱫᱴᱤᱡ ᱟᱥᱟ ᱢᱮᱱᱟᱜᱼᱟ, ᱟᱨ ᱵᱟᱝᱢᱟ ᱟᱞᱮ ᱠᱚᱦᱚᱸ ᱵᱤᱱᱤᱰ ᱡᱚᱠᱷᱚᱱ ᱞᱮ ᱮᱢ ᱟᱠᱟᱜᱼᱟ, ᱟᱹᱛᱩ ᱴᱚᱞᱟ ᱠᱚᱨᱮ ᱦᱚᱲ ᱠᱚ ᱢᱮᱱᱟ ᱡᱮ ᱵᱟᱝᱟ, ᱭᱟ ᱚᱞ ᱪᱤᱠᱤ ᱯᱟᱲᱦᱟᱣ ᱠᱟᱛᱮ ᱪᱮ ᱱᱚᱣᱟ ᱥᱟᱱᱛᱟᱲ ᱛᱮ ᱚᱞ ᱠᱟᱛᱮ ᱫᱚ ᱪᱮᱫ ᱯᱮ ᱪᱤᱠᱟᱹᱭᱟ, ᱪᱟᱹᱠᱨᱤ ᱪᱮ ᱱᱩᱠᱨᱤ ᱯᱮ ᱧᱟᱢᱟ? ᱱᱚᱣᱟ ᱤᱫᱤ ᱠᱟᱛᱮ ᱪᱮᱫ ᱵᱤᱱ ᱢᱮᱛᱟ ᱠᱚᱣᱟ ᱫᱤᱥᱚᱢ ᱦᱚᱲ ᱠᱚ? ᱠᱟᱛᱷᱟ ᱱᱚᱣᱟ ᱠᱟᱱᱟ, ᱚᱞ ᱪᱤᱠᱤ ᱛᱮ ᱧᱟᱢᱚᱜᱼᱟ ᱪᱮ ᱵᱟᱭ ᱧᱟᱢᱚᱜᱼᱟ, ᱢᱮᱱᱠᱷᱟᱱ ᱱᱤᱭᱟᱹ ᱞᱟᱹᱭ ᱜᱟᱱᱚᱜᱼᱟ, ᱚᱞ ᱪᱤᱠᱤ ᱛᱮᱢ ᱚᱞ ᱞᱮᱱᱠᱷᱟᱱ ᱟᱢᱟᱜ ᱡᱟᱦᱟᱸ ᱢᱮᱱᱟᱜ ᱟᱠᱟᱫ ᱥᱟᱶᱛᱟ ᱨᱮ, ᱟᱢᱟᱜ ᱟᱹᱨᱤᱪᱟᱹᱞᱤ ᱪᱮ ᱦᱩᱭᱮᱱ, ᱟᱢᱟᱜ ᱥᱟᱶᱛᱟ ᱨᱮᱭᱟᱜ ᱟᱹᱰᱤ ᱞᱮᱠᱟᱱ ᱠᱟᱛᱷᱟ, ᱱᱚᱣᱟ ᱫᱚ ᱢᱤᱫᱴᱤᱡ ᱟᱹᱨᱤᱪᱟᱹᱞᱤ, ᱥᱮᱵᱟ ᱥᱮᱨᱣᱟ, ᱟᱹᱰᱤ ᱠᱤᱪᱷᱩ ᱥᱮᱵᱟ ᱥᱮᱨᱣᱟ, ᱵᱚᱸᱜᱟ ᱵᱩᱨᱩ, ᱦᱮᱸ ᱪᱮ, ᱡᱟᱦᱟᱸ ᱛᱤᱱᱟᱹᱜ ᱜᱮ ᱥᱟᱶᱛᱟ ᱨᱮ ᱢᱮᱱᱟᱜ ᱟᱠᱟᱫ, ᱱᱚᱣᱟ ᱫᱚ ᱮᱴᱟᱜ ᱥᱠᱩᱞ ᱨᱮᱢ ᱚᱞ ᱞᱮᱱᱠᱷᱟᱱ ᱫᱚ ᱥᱟᱹᱨᱤ ᱛᱮᱜᱮ ᱵᱟᱢ ᱪᱮᱫ ᱫᱟᱲᱮᱭᱟᱜᱼᱟ, ᱧᱟᱢ ᱦᱚᱸ ᱵᱟᱢ ᱫᱟᱲᱮᱭᱟᱜᱼᱟ᱾ ᱚᱞ ᱚᱞ ᱛᱮᱢ ᱚᱞ ᱵᱷᱟᱜᱟᱣ ᱩᱛᱟᱹᱨᱚᱜᱼᱟ, ᱥᱟᱨᱴᱤᱯᱷᱤᱠᱮᱴ ᱫᱚᱢ ᱟᱹᱰᱤ ᱜᱟᱱᱮᱢ ᱛᱷᱟᱹᱠᱤ ᱠᱟᱜᱼᱟ, ᱢᱮᱱᱠᱷᱟᱱ ᱥᱟᱶᱛᱟ ᱨᱮᱭᱟᱜ ᱫᱚ ᱢᱤᱫᱴᱤᱡ ᱦᱚᱸ ᱵᱟᱢ ᱪᱮᱫ ᱫᱟᱲᱮᱭᱟᱜᱼᱟ᱾ ᱛᱚ ᱚᱞ ᱤᱛᱩᱱ ᱟᱥᱲᱟ ᱢᱟᱫᱽᱫᱷᱚᱢ ᱛᱮ ᱡᱟᱦᱟᱸ ᱟᱥᱮᱠᱟ ᱨᱮᱭᱟᱜ ᱢᱮᱱᱟᱜ ᱟᱠᱟᱫ ᱚᱞ ᱪᱤᱠᱤ ᱛᱮ ᱪᱷᱟᱨᱟᱣ ᱯᱟᱥᱱᱟᱣ ᱡᱟᱦᱟᱱᱟᱜ ᱜᱩᱨᱩ ᱜᱚᱢᱠᱮ ᱛᱟᱹᱠᱤᱱ ᱠᱤᱱ ᱚᱰᱚᱠ ᱟᱠᱟᱫ ᱚᱞ ᱪᱤᱠᱤ ᱟᱲᱟᱝ ᱛᱮ, ᱱᱚᱣᱟ ᱛᱮᱢ ᱚᱞ ᱞᱮᱱᱠᱷᱟᱱ ᱟᱵᱚᱣᱟᱜ ᱡᱟᱦᱟᱸ ᱢᱮᱱᱟᱜ ᱟᱠᱟᱫ ᱡᱟᱹᱛᱤ ᱥᱟᱶᱛᱟ, ᱟᱫᱚᱜ ᱠᱟᱱ ᱡᱟᱦᱟᱸ ᱡᱟᱹᱛᱤ ᱥᱟᱶᱛᱟ ᱛᱟᱵᱚᱱ, ᱱᱚᱣᱟᱢ ᱵᱟᱧᱪᱟᱣ ᱫᱟᱲᱮᱭᱟᱜᱼᱟ, ᱱᱚᱣᱟ ᱫᱚ ᱟᱹᱰᱤ, ᱢᱟᱱᱮ, ᱥᱟᱹᱨᱤᱭᱟᱜ ᱞᱤᱧ ᱨᱚᱲ ᱫᱚᱦᱚ ᱠᱟᱜ ᱠᱟᱱᱟ ᱟᱹᱞᱤᱧ ᱦᱚᱸ ᱛᱮᱦᱮᱧ᱾ ᱟᱨ ᱱᱚᱣᱟ ᱟᱹᱣᱨᱤ ᱵᱚᱱ ᱚᱞᱚᱜ ᱵᱷᱳᱨ ᱟᱵᱚ ᱡᱚᱛᱚ ᱵᱚᱱ ᱟᱫ ᱪᱟᱵᱟᱭᱟ᱾ ᱚᱱᱟ ᱢᱟ ᱜᱩᱨᱩ ᱜᱚᱢᱠᱮ ᱞᱟᱹᱭ ᱟᱠᱟᱫ ᱞᱮᱠᱟᱱ ᱠᱟᱛᱷᱟ ᱠᱟᱱ ᱜᱮᱭᱟ, ᱡᱟᱦᱟᱸ ᱟᱵᱚ ᱵᱚ ᱩᱭᱦᱟᱹᱨᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱱᱠᱟ ᱞᱮᱠᱟᱱ ᱠᱟᱛᱷᱟ᱾ ᱟᱫᱚ ᱱᱚᱣᱟ ᱢᱟᱱᱮ ᱵᱟᱨ ᱵᱟᱨ ᱜᱮ ᱦᱚᱲ ᱠᱚ ᱯᱨᱚᱥᱱᱚᱭᱟ, ᱟᱞᱮ ᱦᱚᱸᱠᱚ ᱠᱩᱞᱤ ᱞᱮᱭᱟ ᱤᱱᱟᱹ ᱠᱟᱛᱷᱟ ᱜᱮ, ᱡᱮ ᱱᱚᱣᱟ ᱛᱮ ᱚᱞ ᱠᱟᱛᱮ ᱟᱯᱮ ᱥᱟᱹᱨᱤᱜᱮ ᱡᱟᱦᱟᱸ ᱨᱮ ᱱᱚᱣᱟ ᱥᱟᱨᱴᱤᱯᱷᱤᱠᱮᱴ ᱤᱫᱤ ᱠᱟᱛᱮ ᱤᱱᱴᱟᱨᱵᱷᱤᱭᱩ ᱯᱮ ᱯᱷᱮᱥ ᱫᱟᱲᱮᱭᱟᱜᱼᱟ, ᱪᱮ ᱱᱚᱣᱟ ᱥᱟᱨᱴᱤᱯᱷᱤᱠᱮᱴ ᱤᱫᱤ ᱠᱟᱛᱮ ᱫᱚ ᱟᱯᱮ ᱤᱱᱴᱟᱨᱵᱷᱤᱭᱩ ᱯᱮ ᱮᱢ ᱫᱟᱲᱮᱭᱟᱜᱼᱟ ᱥᱮ ᱵᱟᱝ, ᱚᱱᱠᱟ ᱞᱮᱠᱟᱱ ᱠᱟᱛᱷᱟ᱾ ᱛᱤᱱᱟᱹᱜ ᱜᱟᱱ ᱡᱤᱱᱤᱥ ᱱᱚᱣᱟ ᱪᱮᱛᱟᱱ ᱨᱮᱦᱚᱸ ᱢᱟᱱᱮ ᱰᱮᱵᱷᱞᱚᱯ ᱨᱮᱭᱟᱜ ᱢᱮᱱᱟᱜ ᱟᱠᱟᱫ ᱟᱵᱚᱣᱟᱜ᱾ ᱢᱮᱱᱠᱷᱟᱱ ᱚᱱᱟ ᱟᱵᱚ ᱵᱚᱱ ᱧᱮᱞ ᱟᱠᱟᱫᱼᱟ ᱡᱮ ᱮᱴᱟᱜ ᱵᱳᱨᱰ ᱠᱚ ᱡᱟᱦᱟᱸ ᱞᱮᱠᱟ, ᱦᱮᱸ, ᱟᱵᱚ ᱵᱷᱟᱨᱚᱛ ᱫᱤᱥᱚᱢ ᱨᱮ ᱟᱹᱰᱤ ᱜᱟᱱ ᱞᱮᱝᱜᱩᱭᱮᱡᱽ ᱢᱮᱱᱟᱜ ᱟᱠᱟᱫᱼᱟ᱾ ᱛᱚ ᱡᱚᱛᱚ ᱞᱮᱝᱜᱩᱭᱮᱡᱽ ᱦᱚᱸ ᱮᱭᱤᱴ ᱥᱤᱰᱩᱞ ᱨᱮ ᱮᱰ ᱵᱟᱭ ᱧᱟᱢ ᱟᱠᱟᱫᱼᱟ᱾ ᱮᱰᱩᱠᱮᱥᱚᱱ ᱵᱳᱨᱰ ᱢᱮᱱᱟᱜᱼᱟ᱾ ᱱᱤᱛᱚᱜ ᱦᱚᱸ ᱟᱵᱚᱣᱟᱜ ᱥᱟᱱᱛᱟᱲᱤ ᱨᱮ ᱮᱭᱤᱴ ᱥᱤᱰᱩᱞ ᱨᱮ ᱮᱰ ᱟᱠᱟᱱᱟ 2003 ᱥᱟᱞᱮ ᱨᱮ᱾ ᱚᱱᱟ ᱞᱮᱠᱟᱛᱮ ᱛᱮᱦᱮᱧ ᱥᱚᱨᱠᱟᱨ ᱟᱡ ᱯᱟᱦᱴᱟ ᱥᱮᱫ ᱠᱷᱚᱱ ᱫᱚ ᱪᱮᱫ ᱦᱚᱸ ᱢᱤᱫᱴᱤᱡ ᱠᱩᱨᱩᱢᱩᱴᱩ ᱵᱟᱹᱱᱩᱜ ᱟᱠᱟᱫ ᱛᱟᱭ, ᱡᱮ ᱟᱵᱚᱣᱟᱜ ᱞᱮᱝᱜᱩᱭᱮᱡᱽ ᱦᱤᱡᱩᱜ ᱠᱟᱱ ᱫᱤᱱ ᱨᱮ ᱮᱴᱟᱜ ᱞᱮᱝᱜᱩᱭᱮᱡᱽ ᱠᱚ ᱞᱮᱠᱟ ᱦᱟᱨᱟ ᱵᱩᱨᱩ ᱠᱟᱛᱮᱫ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ ᱞᱟᱜᱟᱜᱼᱟ᱾ ᱱᱚᱣᱟ ᱞᱮᱠᱟᱱᱟᱜ ᱦᱚᱸ ᱯᱨᱚᱵᱷᱤᱡᱚᱱ ᱢᱮᱱᱟᱜᱼᱟ, ᱡᱟᱦᱟᱸ ᱡᱟᱦᱟᱸ ᱛᱤᱱᱟᱹᱜ ᱞᱮᱝᱜᱩᱭᱮᱡᱮᱥ ᱠᱚ ᱮᱰ ᱟᱠᱟᱱᱟ ᱮᱭᱤᱴ ᱥᱤᱰᱩᱞ ᱨᱮ᱾ ᱢᱮᱱᱠᱷᱟᱱ ᱱᱤᱛᱚᱜ ᱫᱷᱟᱹᱵᱤᱡ ᱧᱮᱞᱚᱜ ᱠᱟᱱᱟ ᱥᱚᱨᱠᱟᱨ ᱱᱚᱣᱟ ᱪᱮᱛᱟᱱ ᱨᱮ ᱵᱟᱭ ᱢᱮᱫ ᱞᱩᱛᱩᱨᱚᱜ ᱠᱟᱱᱟ᱾ ᱢᱮᱱᱠᱷᱟᱱ ᱟᱵᱚᱣᱟᱜ ᱴᱤᱢ ᱩᱱᱤ ᱦᱚᱸ ᱧᱮᱞᱟᱭ ᱟᱵᱚ ᱛᱤᱱᱟᱹᱜ ᱱᱚᱣᱟ ᱪᱮᱛᱟᱱ ᱨᱮ ᱨᱟᱹᱥᱠᱟᱹ ᱢᱮᱱᱟᱜ ᱟᱠᱟᱫ ᱛᱟᱵᱚᱱᱟ, ᱚᱞᱪᱤᱠᱤ ᱪᱮᱛᱟᱱ ᱨᱮ ᱛᱤᱱᱟᱹᱜ ᱜᱚᱨᱚᱡᱽ ᱫᱩᱞᱟᱹᱲ ᱢᱮᱱᱟᱜ ᱟᱠᱟᱫᱼᱟ᱾ ᱟᱡ ᱢᱟ ᱥᱚᱨᱠᱟᱨ ᱢᱟ ᱱᱚᱣᱟ ᱢᱤᱫᱴᱤᱡ ᱧᱮᱞᱮᱫᱼᱟ ᱵᱚᱱ ᱟᱵᱚ ᱡᱮ ᱵᱷᱟᱨᱚᱛ ᱥᱚᱨᱠᱟᱨ ᱮᱭᱤᱴ ᱥᱤᱰᱩᱞ ᱡᱟᱦᱟᱸ ᱛᱤᱥ ᱠᱷᱚᱱ ᱮᱰ ᱮᱱᱟ, ᱱᱚᱣᱟ ᱫᱚ ᱥᱚᱨᱠᱟᱨᱟᱜ ᱞᱮᱝᱜᱩᱭᱮᱡᱽ ᱦᱩᱭᱱᱟ᱾ ᱟᱵᱚ ᱚᱞᱮᱱ ᱵᱚ ᱵᱟᱵᱚ ᱚᱞᱮᱱ, ᱥᱚᱨᱠᱟᱨ ᱫᱚ ᱠᱤᱪᱷᱤ ᱜᱟᱱ ᱟᱡᱟᱜ ᱚᱱᱟ ᱯᱨᱚᱵᱷᱤᱡᱚᱱ ᱦᱤᱥᱟᱹᱵ ᱛᱮ ᱪᱟᱹᱞᱩᱭ ᱜᱮᱭᱟ ᱛᱤᱱᱟᱹᱜ ᱜᱟᱱ ᱥᱠᱩᱞ ᱨᱮ᱾ ᱢᱮᱱᱠᱷᱟᱱ ᱟᱵᱚᱣᱟᱜ ᱫᱟᱹᱵᱤ ᱛᱟᱦᱮᱱ ᱠᱟᱱᱟ ᱡᱮ ᱡᱟᱦᱟᱸ ᱛᱤᱱᱟᱹᱜ ᱟᱵᱚᱨᱮᱱ ᱦᱚᱲ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱢᱮᱠᱥᱤᱢᱟᱢ ᱟᱛᱳ ᱨᱮ, ᱟᱵᱚ ᱦᱚᱸ ᱚᱱᱟ ᱨᱮᱭᱟᱜ ᱞᱟᱵᱷ ᱵᱚᱱ ᱧᱟᱢ ᱫᱟᱲᱮᱭᱟᱜ ᱢᱟ, ᱡᱟᱦᱟᱸ ᱪᱮ ᱵᱟᱝᱞᱟ ᱧᱟᱢᱮᱫ, ᱦᱳᱭ, ᱡᱟᱦᱟᱸ ᱪᱮ ᱜᱩᱡᱽᱨᱟᱛᱤ, ᱢᱟᱞᱟᱭᱟᱞᱟᱢ ᱠᱚ ᱡᱟᱦᱟᱸ ᱞᱮᱠᱟ ᱞᱮᱝᱜᱩᱭᱮᱡᱽ ᱢᱤᱫᱴᱤᱡ ᱮᱴᱟᱜ ᱥᱴᱮᱴ ᱨᱮ ᱡᱟᱦᱟᱸ ᱮᱭᱤᱴ ᱥᱤᱰᱩᱞ ᱨᱮ ᱮᱰ ᱠᱟᱛᱮᱫ ᱤᱭᱩᱱᱤᱵᱷᱟᱨᱥᱤᱴᱤ ᱫᱷᱟᱹᱵᱤᱡ ᱪᱟᱹᱞᱩ ᱟᱠᱟᱱᱟ ᱛᱟᱠᱚ, ᱯᱤᱡᱤ, ᱯᱤᱮᱭᱤᱪᱰᱤ, ᱠᱞᱟᱥ 1 ᱠᱷᱚᱱ ᱢᱟᱱᱮ ᱯᱤᱡᱤ, ᱯᱤᱮᱭᱤᱪᱰᱤ ᱫᱷᱟᱹᱵᱤᱡ, ᱱᱚᱣᱟ ᱞᱮᱠᱟᱱᱟᱜ ᱵᱮᱵᱚᱥᱛᱷᱟ ᱵᱟᱹᱱᱩᱜ ᱟᱠᱟᱫ, ᱧᱮᱞᱮᱫ ᱟᱵᱚᱱ ᱱᱤᱛᱚᱜ ᱫᱷᱟᱹᱵᱤᱡ ᱛᱮ᱾ ᱛᱚ ᱱᱚᱣᱟ ᱫᱚ ᱡᱩᱢᱤᱫᱚᱜ ᱨᱮᱭᱟᱜ ᱦᱚᱨ ᱰᱟᱦᱟᱨ ᱦᱚᱸ ᱵᱟᱹᱱᱩᱜ ᱟᱠᱟᱫ ᱪᱮ᱾ ᱟᱫᱚ ᱱᱚᱜᱼᱚᱭ ᱱᱚᱣᱟ ᱱᱟᱜ ᱟᱵᱚ ᱡᱟᱦᱟᱸ ᱵᱚᱱ ᱢᱮᱱᱮᱫᱼᱟ ᱚᱞᱪᱤᱠᱤ ᱢᱟᱫᱽᱫᱷᱚᱢ ᱛᱮᱵᱚ ᱡᱩᱢᱤᱫᱚᱜ ᱢᱟ, ᱮᱱᱠᱷᱟᱱ ᱚᱱᱟ ᱪᱮᱛᱟᱱ ᱨᱮ ᱢᱤᱫᱴᱤᱡ ᱩᱭᱦᱟᱹᱨ ᱦᱤᱡᱩᱜᱼᱟ ᱡᱚᱛᱚ ᱦᱚᱲᱟᱜ ᱛᱟᱵᱚᱱ, ᱡᱮ ᱥᱟᱹᱨᱤ ᱛᱮᱜᱮ ᱟᱵᱚᱣᱟᱜ ᱱᱚᱣᱟ ᱥᱚᱨᱠᱟᱨ ᱛᱮᱦᱮᱧ ᱫᱚ ᱵᱟᱭ ᱞᱟᱜᱟᱣᱮᱫᱼᱟ, ᱟᱨ ᱱᱚᱣᱟ ᱞᱮᱠᱟᱛᱮ ᱵᱚᱱ ᱚᱞᱚᱜ ᱞᱮᱠᱟᱛᱮ ᱵᱚᱱ ᱵᱟᱲᱟᱭ ᱞᱮᱠᱷᱟᱱ ᱟᱵᱚᱣᱟᱜ ᱱᱚᱣᱟ ᱡᱤᱱᱤᱥ ᱥᱚᱨᱠᱟᱨᱟᱜ ᱡᱟᱦᱟᱸ ᱯᱞᱟᱴᱯᱷᱚᱨᱢ ᱢᱮᱱᱟᱜ ᱟᱠᱟᱫ, ᱚᱱᱟ ᱨᱮ ᱞᱟᱜᱟᱣ ᱠᱟᱛᱮ ᱱᱚᱣᱟ ᱦᱚᱸ ᱟᱵᱚ ᱩᱱᱠᱩ ᱞᱮᱠᱟ ᱪᱟᱞᱟᱣ ᱫᱟᱲᱮᱭᱟᱜᱼᱟ᱾ ᱢᱟᱨᱟᱝ ᱠᱟᱛᱷᱟ ᱵᱟᱝ ᱠᱟᱱᱟ᱾ ᱛᱮᱦᱮᱧ ᱫᱚ ᱮᱰᱩᱠᱮᱥᱚᱱ ᱥᱤᱥᱴᱮᱢ ᱨᱮ ᱟᱵᱚᱣᱟᱜ ᱡᱟᱦᱟᱸ ᱢᱮᱱᱟᱜ ᱟᱠᱟᱫ ᱯᱨᱚᱥᱮᱥ ᱠᱚ, ᱮᱴᱟᱜ ᱞᱮᱝᱜᱩᱭᱮᱡᱽ ᱞᱮᱠᱟ, ᱟᱵᱚᱣᱟᱜ ᱱᱚᱰᱮ ᱠᱷᱟᱹᱞᱤ ᱯᱩᱴᱟᱯ ᱜᱮ ᱦᱟᱸᱰᱮ᱾ ᱛᱮᱦᱮᱧ ᱥᱚᱨᱠᱟᱨ ᱵᱚᱱ ᱵᱟᱰᱟᱭ ᱦᱚᱪᱚᱣᱟ ᱡᱮ ᱟᱞᱮ ᱱᱚᱣᱟ ᱪᱮᱛᱟᱱ ᱨᱮ ᱨᱟᱹᱥᱠᱟᱹ ᱢᱮᱱᱟᱜ ᱟᱠᱟᱫ ᱛᱟᱞᱮ, ᱜᱚᱨᱚᱡᱽ ᱢᱮᱱᱟᱜ ᱟᱠᱟᱫ, ᱟᱞᱮ ᱦᱚᱸ ᱟᱞᱮᱭᱟᱜ ᱛᱮ ᱥᱠᱩᱞ ᱨᱮ, ᱠᱚᱞᱮᱡᱽ ᱨᱮ ᱚᱞᱚᱜ ᱟᱞᱮ, ᱟᱞᱮ ᱨᱮᱱ ᱜᱤᱫᱽᱨᱟᱹ ᱠᱚ ᱚᱞᱚᱜ ᱠᱟᱱ ᱜᱮᱭᱟ, ᱱᱚᱣᱟ ᱞᱮ ᱫᱮᱠᱷᱟᱣ ᱫᱟᱲᱮᱭᱟᱠᱚᱣᱟ᱾ ᱥᱠᱩᱞ ᱵᱟᱹᱱᱩᱜ ᱨᱮᱦᱚᱸ ᱛᱟᱞᱮ, ᱛᱮᱦᱮᱧ ᱫᱟᱨᱮ ᱵᱩᱴᱟᱹ ᱨᱮᱦᱚᱸ ᱞᱮ ᱚᱞᱚᱜ ᱠᱟᱱ ᱜᱮᱭᱟᱞᱮ᱾ ᱱᱚᱣᱟ ᱞᱮᱠᱟᱱᱟᱜ ᱵᱮᱵᱚᱥᱛᱷᱟ ᱛᱮᱦᱮᱧ ᱮᱴᱟᱜ ᱩᱰᱤᱭᱟᱹ ᱠᱚᱛᱮ ᱦᱚᱸ ᱟᱵᱚᱨᱮᱱ ᱵᱟᱵᱟ ᱠᱚ ᱡᱟᱦᱟᱸᱭ ᱠᱚ ᱚᱞ ᱟᱠᱟᱫ ᱠᱟᱱ ᱛᱟᱦᱮᱸᱫ, ᱩᱱᱠᱩ ᱦᱚᱸ ᱫᱟᱨᱮ ᱵᱩᱴᱟᱹ ᱨᱮᱠᱚ ᱚᱞᱚᱜ ᱛᱟᱦᱮᱸᱫ ᱠᱚ᱾ ᱩᱱ ᱡᱚᱦᱚᱜ ᱫᱚ ᱱᱚᱣᱟ ᱱᱚᱝᱠᱟᱱ ᱥᱠᱩᱞ ᱵᱟᱭ ᱰᱮᱵᱷᱞᱚᱯ ᱞᱮᱱ ᱛᱟᱦᱮᱸᱫ᱾ ᱥᱠᱩᱞ ᱦᱚᱸ ᱨᱟᱹᱯᱩᱫ ᱨᱟᱹᱯᱩᱫ, ᱵᱟᱠᱷᱟᱱ ᱦᱟᱹᱱᱤ ᱱᱟᱹᱭᱟᱜ ᱚᱲᱟᱜ ᱨᱮ ᱪᱟᱴᱚ ᱥᱟᱹᱲᱤ ᱞᱮᱠᱟ ᱛᱟᱦᱮᱸ ᱠᱟᱱᱟ᱾ ᱱᱚᱝᱠᱟ ᱛᱮᱠᱚ ᱚᱞ ᱞᱮᱱᱛᱮ ᱚᱱᱟ ᱥᱚᱨᱠᱟᱨᱟᱜ ᱱᱚᱡᱚᱨ ᱨᱮ ᱦᱮᱡ ᱮᱱᱟ᱾ ᱛᱟᱭᱚᱢ ᱛᱮ ᱱᱤᱛᱚᱜ ᱥᱚᱨᱠᱟᱨ ᱢᱮᱱᱟ, "ᱵᱟᱝᱟ, ᱱᱩᱠᱩ ᱞᱟᱹᱜᱤᱫ ᱵᱟᱹᱧ ᱰᱮᱵᱷᱞᱚᱯ ᱠᱷᱟᱱ ᱤᱧᱟᱹᱜ ᱥᱚᱨᱠᱟᱨ ᱦᱚᱸ ᱵᱟᱹᱧ ᱵᱮᱱᱟᱣ ᱫᱟᱲᱮᱭᱟᱜᱼᱟ᱾" ᱛᱚ ᱱᱚᱣᱟ ᱡᱤᱱᱤᱥ ᱥᱚᱨᱠᱟᱨ ᱫᱚ ᱵᱚᱛᱚᱨᱚᱜ ᱠᱟᱱᱟᱭ ᱟᱵᱚ ᱪᱮᱛᱟᱱ ᱨᱮ ᱠᱷᱚᱱ᱾ ᱟᱵᱚᱣᱟᱜ ᱡᱩᱢᱤᱫ ᱦᱮᱡ ᱮᱱᱠᱷᱟᱱ ᱥᱚᱨᱠᱟᱨ ᱟᱵᱚ ᱡᱟᱦᱟᱸ ᱜᱮ ᱰᱤᱢᱟᱱᱰ ᱛᱟᱦᱮᱱ ᱠᱟᱱᱟ, ᱡᱚᱛᱚᱣᱟᱜ ᱜᱮ ᱢᱟᱱᱮ ᱜᱮᱞᱮ ᱜᱮ ᱵᱤᱞᱤᱜᱼᱟ ᱢᱮᱱᱛᱮ ᱟᱹᱞᱤᱧᱟᱜ ᱢᱟᱱᱮ ᱩᱭᱦᱟᱹᱨ ᱢᱮᱱᱟᱜᱼᱟ᱾ ᱢᱟᱱᱮ ᱢᱮᱱᱫᱚ ᱟᱵᱚ ᱥᱚᱨᱠᱟᱨ ᱴᱷᱮᱱ ᱱᱚᱣᱟ ᱵᱚ ᱧᱮᱞ ᱦᱚᱪᱚᱭᱟ ᱡᱮ ᱟᱵᱚ ᱚᱞ ᱪᱤᱠᱤ ᱨᱮ ᱛᱤᱱᱟᱹᱜ ᱜᱚᱨᱚᱡᱽ ᱛᱟᱵᱚ ᱢᱮᱱᱟᱜᱼᱟ, ᱟᱵᱚ ᱱᱚᱣᱟ ᱤᱫᱤ ᱠᱟᱛᱮ ᱪᱮᱫ ᱵᱚ ᱩᱭᱦᱟᱹᱨᱟ, ᱛᱤᱱᱟᱹᱜ ᱦᱚᱲ ᱵᱚ ᱱᱚᱣᱟ ᱛᱮᱵᱚ ᱥᱤᱠᱠᱷᱤᱛ ᱟᱠᱟᱱᱟ, ᱛᱤᱱᱟᱹᱜ ᱦᱚᱲ ᱵᱚ ᱵᱟᱰᱟᱭᱟ, ᱚᱱᱟ ᱜᱮᱛᱚ? ᱠᱟᱛᱷᱟ ᱫᱚ ᱚᱱᱟ ᱜᱮ ᱱᱟᱦᱟᱜ᱾ ᱛᱮᱦᱮᱧ ᱨᱚᱲ ᱢᱟᱵᱚ ᱨᱚᱲ ᱠᱟᱱᱟ ᱟᱵᱚᱣᱟᱜ ᱛᱮ, ᱢᱮᱱᱠᱷᱟᱱ ᱚᱱᱟ ᱢᱟᱱᱮ ᱡᱩᱫᱤ ᱠᱚ ᱠᱚᱭ ᱵᱚᱱᱟ, ᱱᱚᱣᱟ ᱫᱚ ᱥᱟᱨᱴᱤᱯᱷᱤᱠᱮᱴ ᱞᱮᱠᱟᱛᱮ ᱵᱟᱹᱱᱩᱜ ᱟᱠᱟᱫ ᱪᱮ᱾ ᱟᱫᱚ ᱱᱚᱣᱟ ᱡᱤᱱᱤᱥ ᱥᱟᱨᱴᱤᱯᱷᱤᱠᱮᱴ ᱠᱳᱨᱥ ᱡᱟᱦᱟᱸ ᱵᱚᱱ ᱢᱮᱱᱮᱫᱼᱟ, ᱱᱚᱣᱟ ᱦᱚᱸ ᱟᱹᱰᱤ ᱞᱮᱠᱟᱱᱟᱜ ᱠᱟᱛᱷᱟ ᱢᱮᱱᱟᱜᱼᱟ ᱱᱚᱣᱟ ᱵᱷᱤᱛᱨᱤ ᱨᱮ᱾ ᱦᱮᱸ, ᱟᱫᱚ ᱡᱩᱫᱤ ᱱᱤᱛᱚᱜ ᱢᱟ ᱱᱟᱦᱟᱜ ᱚᱱᱠᱟ ᱮᱡᱩᱠᱮᱥᱚᱱ ᱥᱤᱥᱴᱮᱢ ᱵᱚᱱ ᱧᱮᱞᱟ ᱪᱮ, ᱡᱟᱦᱟᱸ ᱥᱚᱨᱠᱟᱨᱟᱜ ᱮᱡᱩᱠᱮᱥᱚᱱ ᱢᱮᱱᱟᱜ ᱟᱠᱟᱫ, ᱨᱮᱜᱩᱞᱟᱨ ᱠᱳᱨᱥ ᱢᱮᱱᱟᱜ ᱟᱠᱟᱫ, ᱰᱤᱥᱴᱟᱱᱥ ᱠᱳᱨᱥ ᱢᱮᱱᱟᱜ ᱟᱠᱟᱫ, ᱱᱚᱣᱟ ᱞᱮᱠᱟᱱᱟᱜ ᱠᱟᱛᱷᱟ ᱞᱮᱠᱟᱱᱟᱜ ᱜᱮ ᱟᱵᱚᱣᱟᱜ ᱦᱚᱸ ᱪᱟᱹᱞᱩ ᱟᱠᱟᱱᱟ᱾ ᱛᱚ ᱯᱷᱚᱨᱢᱮᱴ ᱡᱟᱦᱟᱸ ᱵᱮᱱᱟᱣ ᱟᱠᱟᱱᱟ ᱟᱹᱰᱤ ᱥᱮᱫᱟᱭ ᱨᱮ, ᱛᱮᱦᱮᱧ ᱜᱩᱨᱩ ᱜᱚᱢᱠᱮ ᱛᱟᱹᱠᱤᱱ 1964 ᱨᱮ ᱟᱥᱮᱠᱟ ᱨᱮᱡᱤᱥᱴᱨᱮᱥᱚᱱ ᱠᱟᱛᱮᱫ ᱱᱚᱣᱟ ᱠᱟᱹᱢᱤ ᱦᱚᱨᱟ ᱠᱤᱱ ᱪᱟᱹᱞᱩ ᱟᱠᱟᱫᱼᱟ ᱱᱚᱣᱟ ᱮᱡᱩᱠᱮᱥᱚᱱ ᱵᱳᱨᱰ ᱪᱮᱛᱟᱱ ᱛᱮ᱾ ᱛᱚ ᱱᱚᱣᱟ ᱵᱚᱱ ᱧᱮᱞ ᱠᱷᱟᱱ ᱫᱚ ᱱᱚᱣᱟ ᱵᱳᱨᱰ ᱡᱟᱦᱟᱸ CBSE board ᱠᱚ ᱥᱟᱞᱟᱜ ᱠᱤᱪᱷᱤ ᱠᱤᱪᱷᱤ ᱢᱮᱪᱤᱝᱚᱜ ᱠᱟᱱ ᱜᱮᱭᱟ ᱱᱚᱣᱟ ᱞᱮᱠᱟᱛᱮ ᱥᱤᱞᱮᱵᱟᱥ ᱠᱚᱦᱚᱸ, ᱦᱮᱸ ᱪᱮ᱾ ᱟᱫᱚ ᱱᱚᱣᱟ ᱡᱤᱱᱤᱥ ᱛᱮᱦᱮᱧ ᱟᱹᱞᱤᱧ ᱵᱟᱹᱞᱤᱧ ᱢᱮᱱᱟ ᱤᱧ ᱜᱮ ᱱᱟᱦᱟᱜ ᱤᱧ ᱵᱟᱲᱟᱭᱟ᱾ ᱛᱚ ᱡᱚᱛᱚ ᱦᱚᱲ ᱠᱚ ᱵᱚᱱ ᱩᱭᱦᱟᱹᱨᱟ ᱡᱮ ᱪᱮᱫ ᱞᱮᱠᱟ ᱨᱮ ᱱᱚᱣᱟ ᱡᱤᱱᱤᱥ ᱢᱟᱲᱟᱝᱚᱜᱼᱟ᱾ ᱛᱮᱦᱮᱧ ᱠᱩᱠᱞᱤ ᱫᱚ ᱱᱟᱦᱟᱜ ᱤᱧ ᱴᱷᱮᱱ ᱦᱚᱸ ᱢᱮᱱᱟᱜ ᱟᱠᱟᱫ ᱜᱮᱭᱟ᱾ ᱦᱟᱡᱟᱨ ᱜᱚᱴᱟᱝ ᱠᱩᱠᱞᱤ ᱢᱮᱱᱟᱜᱼᱟ, ᱢᱮᱱᱠᱷᱟᱱ ᱤᱧ ᱦᱚᱸ ᱛᱮᱦᱮᱧ ᱡᱩᱫᱤ ᱱᱚᱣᱟ ᱯᱳᱥᱴ ᱨᱮ ᱢᱮᱱᱟᱜ ᱟᱠᱟᱫᱤᱧᱟ, ᱤᱧ ᱟᱨ ᱚᱠᱚᱭᱤᱧ ᱠᱩᱞᱤᱭᱟ? ᱠᱟᱛᱷᱟ ᱱᱚᱝᱠᱟᱜᱼᱟ ᱛᱚ᱾ ᱛᱚ ᱚᱱᱟ ᱵᱚᱱ ᱩᱭᱦᱟᱹᱨᱚᱜᱼᱟ, ᱠᱩᱞᱤ ᱢᱟᱲᱟᱝ ᱨᱮ ᱱᱤᱡᱮ ᱦᱚᱸᱵᱚᱱ ᱠᱩᱞᱤᱜᱼᱟ ᱡᱮ ᱱᱚᱣᱟ ᱡᱤᱱᱤᱥ ᱡᱟᱦᱟᱸ ᱪᱟᱹᱞᱩ ᱟᱠᱟᱱᱟ, ᱱᱚᱣᱟ ᱪᱮᱫ ᱞᱮᱠᱟᱨᱮ ᱢᱟᱲᱟᱝ ᱥᱮᱫ ᱞᱟᱦᱟᱜᱼᱟ, ᱡᱟᱛᱮ ᱚᱸᱰᱮ ᱛᱤᱱᱟᱹᱜ ᱦᱚᱲᱟᱜ ᱜᱚᱲᱚ ᱞᱟᱹᱠᱛᱤᱜᱼᱟ᱾ ᱟᱫᱚ ᱱᱚᱣᱟ ᱜᱮ ᱥᱟᱱᱟᱢ ᱠᱚᱴᱷᱮᱱ ᱟᱨᱫᱟᱥ ᱞᱤᱧ ᱫᱚᱦᱚᱭᱟ, ᱱᱚᱣᱟ ᱟᱥᱮᱠᱟ ᱨᱮ ᱡᱟᱦᱟᱸ ᱛᱤᱥ ᱛᱤᱱᱟᱹᱜ ᱫᱤᱱ ᱛᱟᱠ ᱵᱚᱱ ᱧᱟᱢ ᱟᱠᱟᱫ, ᱟᱹᱞᱤᱧ ᱦᱚᱸ ᱱᱚᱣᱟ ᱜᱮᱞᱤᱧ ᱯᱨᱚᱪᱟᱨ ᱯᱨᱚᱥᱟᱨ ᱪᱟᱹᱞᱩ ᱟᱠᱟᱱᱟ᱾ ᱟᱨ ᱱᱚᱝᱠᱟ ᱴᱤᱢ ᱞᱮ ᱫᱟᱬᱟᱱ ᱠᱟᱱ ᱜᱮᱭᱟ, ᱱᱚᱝᱠᱟ ᱥᱟᱱᱟᱢ ᱠᱚ ᱴᱤᱢ ᱟᱱᱛᱮᱫ ᱜᱮ, ᱟᱨ ᱴᱤᱢ ᱣᱟᱨᱠ ᱠᱟᱱ ᱜᱮᱭᱟ ᱱᱚᱣᱟ ᱫᱚ᱾ ᱟᱨ ᱡᱚᱛᱚ ᱦᱚᱲ ᱢᱤᱫᱴᱤᱡ ᱟᱹᱛᱩ ᱦᱚᱲ ᱴᱤᱢ ᱦᱚᱲ ᱠᱟᱱᱟ ᱵᱚᱱ, ᱡᱚᱛᱚ ᱢᱟᱹᱡᱷᱤ, ᱱᱟᱭᱠᱮ, ᱯᱟᱨᱜᱟᱱᱟ, ᱤᱵᱷᱮᱱ ᱠᱤ ᱢᱤᱫᱴᱤᱡ ᱤᱱᱰᱤᱵᱷᱤᱡᱩᱣᱟᱞ ᱦᱚᱸ ᱟᱵᱚᱣᱟᱜ ᱢᱤᱫᱴᱤᱡ ᱫᱟᱭᱤᱛᱛᱚ ᱛᱟᱦᱮᱱ ᱫᱚᱨᱠᱟᱨ, ᱨᱮᱥᱯᱚᱱᱥᱤᱵᱤᱞᱤᱴᱤ ᱛᱟᱦᱮᱱ ᱫᱚᱨᱠᱟᱨ᱾ ᱪᱮᱫ ᱞᱮᱠᱟᱨᱮ ᱚᱞ, ᱨᱚᱲ, ᱡᱟᱹᱛᱤ, ᱫᱷᱚᱨᱚᱢ ᱛᱟᱵᱚᱱ ᱟᱨᱦᱚᱸ ᱱᱚᱝᱠᱟ ᱢᱟᱱᱮ ᱡᱷᱟᱞᱠᱟᱜᱼᱟ, ᱢᱟᱞᱠᱟᱜᱼᱟ ᱫᱤᱥᱚᱢ ᱛᱟᱞᱟᱨᱮ, ᱫᱤᱥᱚᱢ ᱦᱚᱲ ᱥᱟᱢᱟᱝ ᱨᱮᱵᱚ ᱥᱚᱫᱚᱨ ᱫᱟᱲᱮᱭᱟᱜᱼᱟ᱾ ᱥᱚᱫᱚᱨ ᱫᱟᱲᱮᱭᱟᱜᱼᱟ ᱵᱚᱱ᱾ ᱟᱨ ᱱᱚᱣᱟ ᱫᱚ ᱮᱠᱢᱟᱛᱨᱚ ᱢᱤᱫᱴᱤᱡ ᱱᱚᱣᱟ ᱛᱟᱦᱮᱱ ᱠᱟᱱᱟ ᱯᱨᱚᱥᱮᱥ, ᱥᱮ ᱱᱚᱜᱼᱚ ᱱᱟ ᱢᱟᱫᱽᱫᱷᱚᱢ ᱛᱮᱜᱮ ᱟᱵᱚ ᱵᱚᱱ ᱢᱤᱫ ᱫᱟᱲᱮᱭᱟᱜᱼᱟ ᱛᱮᱦᱮᱧ᱾ ᱟᱨ ᱱᱚᱣᱟ ᱡᱩᱫᱤ ᱵᱟᱵᱚᱱ ᱚᱞ ᱯᱟᱲᱦᱟᱣ ᱟᱵᱚᱣᱟᱜ ᱛᱮ, ᱟᱵᱚᱣᱟᱜ ᱡᱚᱛᱚ ᱞᱮᱠᱟᱱᱟᱜ ᱜᱮ ᱟᱫᱚᱜᱼᱟ᱾ ᱛᱮᱦᱮᱧ ᱯᱨᱚᱛᱮᱠ ᱢᱟᱥᱚ ᱢᱟᱥᱚ ᱨᱮ ᱢᱤᱫᱴᱤᱡ ᱱᱚᱣᱟ ᱡᱟᱹᱛᱤ ᱡᱟᱦᱟᱸ ᱢᱮᱱᱟᱜᱼᱟ, ᱫᱷᱚᱨᱚᱢ ᱢᱮᱱᱟᱜᱼᱟ, ᱱᱚᱝᱠᱟ ᱞᱚᱯ ᱞᱟᱹᱜᱤᱫ ᱛᱤᱱᱟᱹᱜ ᱦᱚᱲ ᱪᱚᱠᱚ ᱨᱤᱠᱟᱹ ᱟᱠᱟᱫᱼᱟ ᱠᱚ᱾ ᱟᱨ ᱩᱱᱠᱩ ᱥᱚᱲᱚᱡᱚᱱᱛᱨᱚ ᱡᱟᱦᱟᱸ ᱪᱟᱹᱞᱩ ᱟᱠᱟᱱᱟ, ᱡᱩᱫᱤ ᱟᱵᱚ ᱱᱚᱣᱟ ᱵᱟᱵᱚ ᱞᱟᱦᱟᱭᱮᱜᱼᱟ, ᱮᱱᱠᱷᱟᱱ ᱦᱟᱹᱱᱤ ᱪᱮᱛᱟᱱᱚᱜ ᱠᱟᱱᱟ, ᱵᱩᱡᱷᱟᱹᱣ? ᱟᱵᱚ ᱵᱚ ᱞᱚᱴᱚᱢᱚᱜ ᱠᱟᱱᱟ᱾ ᱟᱫᱚ ᱵᱟᱵᱚ ᱞᱚᱴᱚᱢᱚᱜ ᱠᱷᱟᱱ ᱫᱚ, ᱱᱚᱣᱟ ᱡᱤᱱᱤᱥ ᱢᱟᱱᱮ ᱚᱞᱚᱜ ᱞᱮᱠᱟ ᱛᱮᱜᱮ ᱡᱟᱦᱟᱸ ᱱᱟᱦᱟᱜ ᱜᱤᱫᱽᱨᱟᱹ ᱠᱚ ᱚᱞᱚᱜ ᱠᱟᱱᱟ ᱠᱚ ᱛᱟᱵᱚᱱ, ᱱᱩᱠᱩ ᱱᱚᱣᱟ ᱯᱞᱟᱴᱯᱷᱚᱨᱢ ᱵᱚᱱ ᱟᱹᱜᱩ ᱠᱚᱣᱟ, ᱚᱞᱪᱤᱠᱤ ᱛᱮᱵᱚᱱ ᱚᱞ ᱦᱚᱪᱚ ᱠᱚᱣᱟ, ᱟᱨ ᱚᱱᱟ ᱢᱟᱫᱽᱫᱷᱚᱢ ᱛᱮᱵᱚᱱ ᱞᱟᱹᱭ ᱟᱠᱚᱣᱟ᱾ ᱛᱮᱦᱮᱧ ᱟᱹᱞᱤᱧ ᱡᱩᱫᱤ ᱫᱷᱚᱨᱚᱢ ᱫᱩᱯᱲᱩᱵ ᱞᱤᱧ ᱫᱚᱦᱚᱭᱟ ᱱᱚᱣᱟ ᱡᱟᱭᱜᱟ ᱨᱮ, ᱛᱮᱦᱮᱧ ᱫᱚ ᱱᱤᱱᱟᱹᱜ ᱦᱚᱲ ᱡᱟᱦᱟᱸ ᱛᱤᱱᱟᱹᱜ ᱠᱚ ᱢᱤᱱᱤᱴ ᱠᱚ ᱮᱢᱟ, ᱱᱤᱱᱟᱹᱜ ᱵᱟᱠᱚ ᱥᱩᱨᱩᱜᱼᱟ ᱦᱚᱲ ᱛᱟᱵᱚᱱ᱾ ᱢᱮᱱᱠᱷᱟᱱ ᱟᱨᱦᱚᱸ ᱢᱤᱫᱴᱤᱡ ᱥᱯᱚᱴ ᱵᱚᱞ ᱮᱱᱮᱡ ᱦᱩᱭᱩᱜᱼᱟ, ᱚᱸᱰᱮ ᱫᱚ ᱜᱤᱨᱟᱹ ᱥᱟᱠᱟᱢ ᱵᱟᱠᱚ ᱧᱟᱢ ᱠᱷᱟᱱ ᱚᱸᱰᱮ ᱠᱚ ᱪᱟᱞᱟᱜᱼᱟ ᱦᱚᱲ ᱛᱟᱵᱚᱱ᱾ ᱡᱚᱛᱚ ᱜᱮᱠᱚ ᱥᱮᱴᱮᱨ ᱠᱚᱜᱼᱟ᱾ ᱟᱵᱚ ᱵᱤᱱ ᱜᱤᱨᱟᱹ ᱯᱮᱲᱟ ᱠᱟᱱᱟ ᱵᱚᱱ, ᱟᱨ ᱜᱤᱨᱟᱹ ᱵᱚ ᱮᱢ ᱠᱷᱟᱱ ᱫᱚ ᱚᱸᱰᱮ ᱫᱚ ᱵᱟᱵᱚ ᱥᱮᱴᱮᱨᱚᱜᱼᱟ᱾ ᱛᱚ ᱱᱚᱣᱟ ᱫᱚ ᱱᱚᱜᱼᱚᱭ ᱚᱞᱚᱜ ᱢᱟᱫᱽᱫᱷᱚᱢ ᱛᱮᱜᱮ ᱵᱚᱱ ᱥᱮᱪᱮᱫ ᱫᱟᱲᱮᱭᱟᱠᱚᱣᱟ᱾ ᱛᱮᱦᱮᱧ ᱟᱹᱞᱤᱧ ᱫᱚᱞᱤᱧ ᱢᱟᱱᱟ ᱠᱚᱣᱟ ᱱᱚᱰᱮ ᱵᱚᱞ ᱟᱞᱚᱯᱮ ᱮᱱᱮᱡᱼᱟ, ᱟᱞᱚᱯᱮ ᱥᱯᱳᱨᱴᱟ, ᱟᱹᱞᱤᱧ ᱠᱚ ᱠᱷᱟᱹᱣᱲᱤ ᱞᱤᱧᱟ᱾ ᱟᱫᱚ ᱡᱮᱦᱮᱛᱩ ᱦᱚᱲᱟᱜ ᱨᱟᱹᱥᱠᱟᱹ ᱚᱱᱟ ᱨᱮ ᱨᱟᱹᱥᱠᱟᱹ ᱢᱮᱱᱟᱜᱼᱟ᱾ ᱚᱱᱟ ᱫᱚᱵᱚᱱ ᱡᱚᱲᱟᱣ ᱤᱫᱤᱭᱮ ᱠᱟᱱᱟ, ᱦᱮᱸ ᱪᱮ? ᱢᱮᱱᱠᱷᱟᱱ ᱚᱱᱟ ᱛᱮ ᱞᱟᱵᱷ ᱫᱚ ᱵᱟᱵᱚᱱ ᱧᱟᱢᱮᱫ ᱱᱟᱦᱟᱜ᱾ ᱡᱟᱦᱟᱸ ᱨᱮ ᱞᱟᱵᱷ ᱧᱟᱢᱚᱜ ᱠᱟᱱᱟ, ᱚᱸᱰᱮ ᱫᱚ ᱵᱟᱵᱚ ᱥᱩᱨᱩᱜ ᱠᱟᱱᱟ᱾ ᱵᱟᱵᱚ ᱥᱩᱨᱩᱜ ᱠᱟᱱᱟ᱾ ᱛᱚ ᱞᱟᱹᱭ ᱟᱠᱚ ᱠᱟᱱᱟ ᱵᱚᱱ ᱡᱮ ᱱᱚᱜᱼᱚ ᱱᱚᱝᱠᱟ ᱟᱵᱚ ᱚᱞᱚᱜ ᱢᱟᱫᱽᱫᱷᱚᱢ ᱛᱮᱜᱮ ᱟᱥᱲᱟ ᱠᱚ ᱠᱷᱩᱞᱟᱹᱣ ᱠᱟᱛᱮ ᱡᱟᱦᱟᱸ ᱨᱮ ᱯᱨᱚᱛᱮᱠ ᱜᱮᱭᱟᱱ ᱟᱹᱛᱩ ᱨᱮ, ᱟᱨᱡᱟᱣ ᱧᱟᱢᱚᱜᱼᱟ, ᱚᱸᱰᱮ ᱫᱚ ᱟᱹᱠᱤᱞ ᱜᱮᱭᱟᱱ ᱵᱚᱱ ᱟᱨᱡᱟᱣ ᱢᱟ᱾ ᱟᱨ ᱱᱚᱝᱠᱟᱱ ᱡᱟᱭᱜᱟ ᱨᱮᱵᱚᱱ ᱥᱩᱨᱩᱜ ᱢᱟ, ᱡᱟᱦᱟᱸ ᱪᱟᱞᱟᱣ ᱞᱮᱱᱠᱷᱟᱱ ᱤᱧ ᱠᱤᱪᱷᱩᱧ ᱵᱟᱲᱟᱭᱟ, ᱟᱨᱦᱚᱸ ᱠᱤᱪᱷᱩ ᱦᱚᱲᱤᱧ ᱞᱟᱹᱭ ᱫᱟᱲᱮᱭᱟᱠᱚᱣᱟ ᱚᱱᱟ ᱡᱤᱱᱤᱥ᱾ ᱟᱨ ᱱᱚᱝᱠᱟᱱᱟᱜ ᱵᱚᱱ ᱪᱮᱫᱚᱜᱼᱟ, ᱡᱟᱦᱟᱸ ᱪᱮ ᱦᱤᱡᱩᱜ ᱠᱟᱱ ᱫᱤᱱ ᱨᱮ ᱚᱱᱟ ᱡᱤᱱᱤᱥ ᱟᱵᱚ ᱠᱚ ᱛᱟᱞᱟᱨᱮ ᱥᱚᱫᱚᱨ ᱜᱟᱱᱚᱜᱼᱟ, ᱞᱟᱹᱭ ᱜᱟᱱᱚᱜᱼᱟ, ᱫᱤᱥᱚᱢ ᱦᱚᱲ ᱛᱟᱞᱟᱨᱮ ᱞᱟᱹᱭ ᱜᱟᱱᱚᱜᱼᱟ, ᱯᱟᱥᱱᱟᱣ ᱜᱟᱱᱚᱜᱼᱟ, ᱪᱷᱟᱨᱟᱣ ᱜᱟᱱᱚᱜᱼᱟ᱾ ᱟᱨ ᱱᱚᱣᱟ ᱡᱤᱱᱤᱥ ᱦᱟᱸᱜ ᱵᱟᱵᱚᱱ ᱞᱟᱦᱟᱭ ᱠᱷᱟᱱ ᱫᱚ ᱥᱟᱹᱨᱤ ᱛᱮᱜᱮ ᱯᱟᱞᱮ ᱵᱚᱱ ᱟᱫᱚᱜᱼᱟ᱾ ᱱᱚᱣᱟ ᱫᱚ ᱟᱹᱰᱤ ᱥᱩᱨ ᱫᱤᱱ ᱥᱮᱴᱮᱨ ᱟᱠᱟᱱᱟ ᱚᱱᱟ ᱫᱤᱱ ᱫᱚ ᱱᱟᱦᱟᱜ᱾ ᱟᱫᱚ ᱱᱤᱛᱚᱜᱟᱜ ᱥᱚᱢᱚᱭ ᱨᱮ ᱡᱩᱫᱤ ᱥᱟᱱᱟᱢ ᱠᱚ ᱵᱟᱵᱚᱱ ᱪᱤᱨᱜᱟᱹᱞᱚᱜᱼᱟ, ᱯᱟᱞᱮᱫ ᱚᱱᱟ ᱫᱤᱱ ᱦᱟᱸᱜ ᱧᱮᱞ ᱛᱮᱜᱮ ᱦᱩᱭᱩᱜᱼᱟ᱾ ᱚᱱᱟ ᱠᱚ ᱧᱮᱞ ᱠᱟᱜᱼᱟ, ᱟᱫᱚ ᱵᱚᱱ ᱛᱷᱤᱨ ᱠᱚᱜᱼᱟ, ᱪᱮᱫ ᱵᱚᱱ ᱪᱤᱠᱟᱹ ᱫᱟᱲᱮᱭᱟᱜᱼᱟ? ᱡᱚᱛᱚᱣᱟᱜ ᱡᱩᱫᱤ ᱤᱭᱟᱹ ᱪᱟᱵᱟ ᱟᱠᱟᱱ, ᱦᱩᱭ ᱪᱟᱵᱟ ᱟᱠᱟᱱᱟ, ᱚᱸᱰᱮ ᱫᱚ ᱟᱨ ᱵᱟᱹᱵᱤᱱ ᱨᱚᱲ ᱫᱟᱲᱮᱭᱟᱜᱼᱟ ᱪᱮᱫ ᱦᱚᱸ᱾ ᱟᱫᱚ ᱦᱩᱸᱥᱤᱭᱟᱹᱨ ᱵᱚᱱ ᱛᱟᱦᱮᱱ ᱢᱟ, ᱪᱤᱨᱜᱟᱹᱞ ᱵᱚᱱ ᱛᱟᱦᱮᱱ ᱢᱟ, ᱟᱨ ᱚᱱᱟ ᱦᱤᱡᱩᱜ ᱠᱟᱱ ᱡᱟᱦᱟᱸ ᱛᱟᱵᱚᱱ ᱵᱟᱹᱨᱰᱩ ᱞᱮᱠᱟ, ᱚᱱᱟ ᱡᱤᱱᱤᱥ ᱵᱚᱱ ᱫᱟᱨᱟᱢ ᱢᱟ, ᱫᱟᱵᱚᱱ ᱢᱟᱵᱚᱱ, ᱟᱨ ᱡᱚᱛᱚ ᱦᱚᱲ ᱜᱮ ᱚᱱᱟ ᱨᱮ ᱜᱚᱲᱚ ᱵᱚᱱ ᱛᱟᱦᱮᱱ ᱢᱟ ᱠᱟᱹᱡ ᱠᱟᱹᱡ᱾ ᱟᱫᱚ ᱜᱟᱶᱛᱟ ᱪᱮ ᱥᱟᱶᱛᱟ ᱟᱵᱚ ᱱᱚᱣᱟ ᱥᱚᱝᱜᱚᱴᱷᱚᱱ ᱯᱟᱦᱴᱟ ᱥᱮᱫ ᱠᱷᱚᱱ ᱫᱚ ᱱᱟᱦᱟᱜ ᱱᱤᱭᱟᱹ ᱜᱮ ᱟᱨᱫᱟᱥ ᱫᱚ, ᱡᱮ ᱥᱟᱱᱟᱢ ᱠᱚᱵᱚᱱ ᱜᱚᱲᱚ ᱵᱚᱱ ᱛᱟᱦᱮᱱ ᱢᱟ᱾ ᱡᱟᱦᱟᱸ ᱞᱮᱠᱟ ᱢᱟᱱᱮ ᱛᱮᱦᱮᱧ ᱢᱩᱪᱟᱹᱫ ᱟᱨᱫᱟᱥ ᱢᱤᱫᱴᱤᱡ ᱡᱟᱦᱟᱸᱭ ᱠᱚ ᱫᱤᱥᱚᱢ ᱦᱚᱲ ᱱᱚᱝᱠᱟ ᱠᱚ ᱢᱮᱱᱮᱫᱼᱟ ᱱᱟᱦᱟᱜ, ᱦᱳᱭ᱾ ᱩᱱᱠᱩ ᱠᱟᱹᱴᱤᱡ ᱢᱩᱪᱟᱹᱫ ᱨᱮ ᱢᱮᱱ ᱧᱚᱜ ᱟᱠᱚ ᱵᱤᱱ ᱡᱮ ᱡᱟᱦᱟᱸᱭ ᱠᱚ ᱚᱱᱠᱟ ᱠᱚ ᱨᱚᱲ ᱠᱟᱱᱟ, ᱱᱚᱣᱟ ᱛᱮ ᱚᱞ ᱠᱟᱛᱮ ᱪᱮ ᱯᱟᱲᱦᱟᱣ ᱠᱟᱛᱮ ᱪᱮᱫ ᱮᱢ ᱧᱟᱢᱟ ᱵᱟᱹᱵᱩ, ᱪᱮᱫ ᱮᱢ ᱪᱤᱠᱟᱹᱭᱟ, ᱩᱱᱠᱩ ᱪᱮᱫ ᱵᱤᱱ ᱢᱮᱛᱟ ᱠᱚᱣᱟ ᱢᱩᱪᱟᱹᱫ ᱨᱮ? ᱟᱫᱚ ᱱᱚᱣᱟ ᱜᱮᱞᱤᱧ ᱢᱮᱱᱟ ᱢᱩᱪᱟᱹᱫ ᱨᱮ ᱡᱮ ᱚᱞ ᱯᱟᱲᱦᱟᱣ ᱠᱟᱛᱮ ᱫᱚ ᱧᱟᱢᱚᱜ ᱜᱮᱭᱟ ᱡᱚᱛᱚᱣᱟᱜ ᱜᱮ, ᱡᱮᱦᱮᱛᱩ ᱠᱟᱹᱢᱤ ᱞᱮᱠᱷᱟᱱ ᱠᱩᱲᱟᱹᱭ ᱫᱚ ᱧᱟᱢᱚᱜ ᱜᱮᱭᱟ, ᱢᱮᱱᱠᱷᱟᱱ ᱛᱤᱥ ᱧᱟᱢᱚᱜᱼᱟ ᱚᱱᱟ ᱱᱟᱦᱟᱜ ᱵᱟᱵᱚ ᱞᱟᱹᱭ ᱫᱟᱲᱮᱭᱟᱜᱼᱟ᱾ ᱟᱫᱚ ᱡᱩᱫᱤ ᱵᱚᱱ ᱧᱟᱢᱟ, ᱧᱟᱢ ᱜᱮᱭᱟᱹᱧ, ᱮᱱᱠᱷᱟᱱ ᱫᱚ ᱠᱟᱹᱢᱤ ᱠᱟᱹᱡ ᱥᱯᱤᱰ ᱫᱷᱟᱨᱟ ᱦᱩᱭ ᱟᱵᱚᱱᱟ᱾ ᱡᱟᱦᱟᱸ ᱵᱚᱱ ᱠᱟᱹᱢᱤ ᱠᱟᱱᱟ, ᱪᱷᱩᱴᱟᱹᱣ ᱪᱮᱛᱟᱱ ᱨᱮ ᱠᱩᱲᱟᱹᱭ ᱫᱚ ᱢᱮᱱᱟᱜ ᱟᱠᱟᱫᱼᱟ᱾ ᱡᱩᱫᱤ ᱱᱚᱝᱠᱟ ᱰᱷᱤᱞᱟᱹ ᱥᱤᱞᱟᱹ ᱵᱤᱱ ᱠᱟᱹᱢᱤᱭᱟ, ᱮᱱᱠᱷᱟᱱ ᱫᱚ ᱚᱱᱟ ᱠᱩᱲᱟᱹᱭ ᱦᱚᱸ ᱚᱱᱠᱟ ᱰᱷᱤᱞᱟᱹ ᱥᱤᱞᱟᱹᱜ ᱜᱮ᱾ ᱚᱱᱠᱟ ᱜᱮ ᱧᱟᱢᱚᱜᱼᱟ᱾ ᱟᱫᱚ ᱟᱵᱚ ᱢᱤᱫᱴᱤᱡ ᱴᱟᱭᱤᱢ ᱵᱚ ᱫᱚᱦᱚ ᱟᱠᱟᱫᱼᱟ, 2025 ᱛᱮ, ᱡᱟᱦᱟᱸ ᱜᱩᱨᱩ ᱜᱚᱢᱠᱮ ᱛᱟᱹᱠᱤᱱᱟᱜ 100 ᱥᱮᱨᱢᱟ ᱦᱩᱭᱩᱜ ᱯᱩᱨᱟᱹᱜ ᱠᱟᱱᱟ ᱱᱟᱦᱟᱜ᱾ ᱟᱹᱠᱤᱱᱟᱜ ᱚᱞ ᱚᱰᱚᱠ ᱠᱷᱚᱱ 2025 ᱥᱟᱞᱮ ᱫᱷᱟᱹᱵᱤᱡ ᱛᱮ 100 ᱥᱮᱨᱢᱟ ᱵᱷᱤᱛᱨᱤ ᱛᱮ ᱢᱟᱱᱮ 100%, ᱢᱟᱱᱮ 100% ᱡᱚᱛᱚ ᱟᱹᱛᱩ ᱦᱚᱲ ᱵᱚᱱ ᱥᱮᱪᱮᱫ ᱠᱚᱣᱟ ᱚᱞ ᱪᱤᱠᱤ ᱛᱮ᱾ ᱟᱨ ᱱᱚᱣᱟ ᱚᱵᱷᱤᱡᱟᱱ ᱨᱮ ᱡᱮᱢᱚᱱ ᱵᱚᱱ ᱥᱟᱱᱟᱢ ᱠᱚᱵᱚᱱ ᱥᱟᱹᱢᱤᱞᱚᱜ ᱢᱟ᱾ ᱟᱨ ᱛᱟᱭᱚᱢ ᱵᱚᱱ ᱠᱩᱠᱞᱤ ᱢᱟ ᱱᱟᱦᱟᱜ, ᱡᱚᱛᱚ ᱨᱮᱭᱟᱜ ᱞᱟᱹᱱᱟᱹᱭ ᱱᱤᱡᱮ ᱴᱷᱮᱡ ᱜᱮ ᱛᱟᱦᱮᱱᱟ᱾ ᱟᱨ ᱱᱤᱡᱮ ᱜᱮᱵᱚᱱ ᱧᱟᱢ ᱫᱟᱲᱮᱭᱟᱜᱼᱟ ᱚᱱᱟ ᱠᱩᱠᱞᱤ ᱜᱮ, ᱠᱩᱠᱞᱤ ᱢᱟᱲᱟᱝ ᱨᱮᱜᱮ᱾ ᱟᱫᱚ ᱢᱟ ᱱᱤᱭᱟᱹ ᱠᱟᱛᱷᱟ ᱜᱮᱞᱤᱧ ᱢᱮᱱᱟ, ᱟᱨ ᱱᱮᱦᱚᱨ ᱟᱨᱫᱟᱥ ᱥᱟᱱᱟᱢ ᱠᱚᱴᱷᱮᱡ, ᱚᱞ ᱪᱤᱠᱤ ᱵᱚᱱ ᱪᱮᱫᱚᱜ ᱢᱟ, ᱚᱞ ᱪᱤᱠᱤ ᱵᱚᱱ ᱞᱟᱦᱟᱭ ᱢᱟ, ᱟᱨ ᱡᱚᱛᱚ ᱞᱮᱠᱟᱱᱟᱜ ᱯᱨᱚᱵᱞᱮᱢ ᱨᱮᱭᱟᱜ ᱥᱚᱢᱟᱫᱷᱟᱱ ᱚᱸᱰᱮ ᱜᱮ ᱢᱮᱱᱟᱜ ᱟᱠᱟᱫᱼᱟ᱾ ᱟᱨ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱡᱩᱫᱤ ᱵᱚᱱ ᱧᱟᱢ ᱠᱟᱱᱟ, ᱟᱵᱚᱣᱟᱜ ᱡᱟᱹᱛᱤ ᱫᱷᱚᱨᱚᱢ ᱡᱩᱫᱤ ᱮᱴᱟᱜ ᱡᱟᱹᱛᱤ ᱫᱷᱚᱨᱚᱢ ᱞᱮᱠᱟ ᱫᱤᱥᱚᱢ ᱛᱟᱞᱟᱨᱮ ᱡᱷᱟᱞᱠᱟᱜ ᱢᱟ, ᱢᱟᱞᱠᱟᱜ ᱢᱟ ᱧᱟᱢ ᱠᱟᱱᱟ, ᱮᱱᱠᱷᱟᱱ ᱫᱚ ᱚᱞ ᱪᱤᱠᱤ ᱵᱚᱱ ᱫᱩᱞᱟᱹᱲ ᱢᱟ, ᱚᱞ ᱪᱤᱠᱤ ᱵᱚᱱ ᱪᱮᱫᱚᱜ ᱢᱟ, ᱟᱨ ᱟᱵᱚ ᱪᱮᱫ ᱠᱟᱛᱮᱫ ᱟᱨ ᱵᱟᱨ ᱯᱮ ᱦᱚᱲ ᱵᱚᱱ ᱪᱮᱫ ᱠᱚᱢᱟ, ᱱᱚᱣᱟ ᱜᱮ ᱱᱟᱦᱟᱜ ᱟᱥᱮᱠᱟ ᱯᱟᱦᱴᱟ ᱥᱮᱫ ᱠᱷᱚᱱ ᱥᱟᱱᱟᱢ ᱠᱚᱴᱷᱮᱱ ᱟᱨᱫᱟᱥ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱛᱚᱵᱮ ᱱᱩᱠᱤᱱ ᱜᱚᱢᱠᱮ ᱛᱟᱹᱠᱤᱱ ᱞᱟᱹᱭ ᱞᱮᱠᱟᱛᱮ ᱢᱮᱱᱫᱚ ᱥᱮᱞᱮᱫᱚᱜ ᱢᱟᱵᱚᱱ ᱟᱨ ᱥᱮᱪᱮᱫᱚᱜ ᱢᱟᱵᱚᱱ, ᱚᱱᱟ ᱥᱟᱶᱛᱮ ᱦᱚᱲ ᱦᱚᱸᱵᱚ ᱥᱮᱪᱮᱫ ᱠᱚᱢᱟ, ᱛᱚᱵᱮ ᱮᱱᱟᱝ ᱟᱵᱚ ᱫᱤᱥᱚᱢ ᱨᱮ ᱵᱷᱩᱨᱠᱟᱹ ᱤᱯᱤᱞ ᱞᱮᱠᱟ ᱵᱚ ᱡᱷᱟᱞᱠᱟᱣᱟ᱾ ᱢᱟ ᱛᱚᱵᱮ ᱥᱟᱱᱟᱢ ᱠᱚ ᱡᱚᱦᱟᱨ᱾